ᱦᱟᱭ ᱜᱟᱛᱮ ᱠᱚ, ᱟᱨ ᱛᱮᱦᱮᱧ ᱫᱚ ᱤᱧ ᱟᱯᱮ ᱠᱚ ᱢᱤᱫᱴᱟᱝ ᱱᱟᱣᱟ ᱥᱤᱥᱴᱮᱢᱮᱴᱤᱠ ᱵᱞᱚᱜ ᱵᱷᱤᱰᱤᱭᱳᱧ ᱫᱮᱠᱷᱟᱣ ᱟᱯᱮ ᱠᱟᱱᱟ᱾ ᱟᱨ ᱱᱚᱣᱟ ᱵᱞᱚᱜ ᱵᱷᱤᱰᱤᱭᱳ ᱫᱚ ᱢᱤᱫᱴᱟᱝ ᱜᱤᱫᱽᱨᱟᱹ ᱟᱨ ᱟᱡ ᱟᱭᱳ ᱴᱷᱮᱱ ᱪᱮᱞᱮᱧᱡᱽ ᱮ ᱮᱢᱮᱜᱼᱟ᱾ ᱛᱚ ᱩᱱᱤᱭᱟᱜ ᱪᱮᱞᱮᱧᱡᱽ ᱛᱟᱭ ᱱᱚᱝᱠᱟᱱ ᱪᱮᱞᱮᱧᱡᱽ ᱠᱟᱱᱟ ᱡᱮ ᱢᱤᱫᱴᱟᱝ ᱛᱷᱟᱹᱨᱤ ᱨᱮ ᱜᱩᱞᱜᱩᱞᱟᱹᱭ ᱫᱚᱦᱚ ᱠᱮᱜᱼᱟ ᱟᱨ ᱜᱤᱱᱟᱹ ᱛᱷᱟᱹᱨᱤ ᱨᱮ ᱟᱨᱮ ᱢᱮᱛᱟᱭ ᱠᱟᱱᱟ, "ᱱᱚᱣᱟ ᱜᱤᱱᱟᱹ ᱟᱞᱚᱢ ᱚᱪᱚᱜᱟ ᱟᱨ ᱱᱚᱣᱟ ᱜᱩᱞᱜᱩᱞᱟᱹ ᱡᱚᱢ ᱢᱮ᱾" ᱟᱨ ᱩᱱᱤ ᱢᱮᱱ ᱠᱮᱜᱼᱟ, "ᱤᱧ ᱫᱚ ᱵᱟᱹᱧ ᱫᱟᱲᱮᱭᱟᱜᱼᱟ᱾" ᱟᱨ ᱩᱱᱤ ᱜᱤᱫᱽᱨᱟᱹᱭ ᱢᱮᱱᱮᱜᱼᱟ, "ᱤᱧᱤᱧ ᱡᱚᱢᱮᱜᱼᱟ, ᱧᱮᱞᱤᱧ ᱢᱮ ᱟᱢ ᱥᱟᱢᱟᱝ ᱨᱮ, ᱜᱤᱱᱟᱹ ᱵᱟᱹᱧ ᱚᱪᱚᱜᱟ ᱟᱨ ᱜᱩᱞᱜᱩᱞᱟᱹᱧ ᱡᱚᱢᱟ᱾" ᱟᱫᱚ ᱫᱮᱞᱟ ᱵᱚᱱ ᱛᱚᱵᱮ ᱚᱠᱟ ᱞᱮᱠᱟ ᱚᱱᱟᱭ ᱡᱚᱢᱮᱜᱼᱟ, ᱚᱱᱟ ᱜᱮᱵᱚᱱ ᱧᱮᱞᱮᱜᱼᱟ᱾ ᱟᱨ ᱩᱱᱤ ᱜᱤᱫᱽᱨᱟᱹᱭ ᱢᱮᱱᱮᱜᱼᱟ, "ᱱᱚᱣᱟ ᱫᱚ ᱢᱮᱡᱤᱠ ᱥᱴᱟᱭᱤᱞ ᱛᱤᱧ ᱡᱚᱢᱟ", ᱚᱱᱠᱟᱭᱮᱜᱼᱟᱭ᱾ ᱛᱚ ᱫᱮᱞᱟ ᱵᱚᱱ ᱛᱚᱵᱮ ᱩᱱᱤ ᱜᱤᱫᱽᱨᱟᱹ ᱴᱷᱮᱱ ᱥᱤᱫᱷᱟᱹ ᱥᱚᱡᱷᱮ ᱵᱚᱱ ᱪᱟᱞᱟᱜᱼᱟ, ᱚᱠᱟ ᱞᱮᱠᱟ ᱟᱡ ᱟᱭᱳᱭ ᱵᱷᱤᱞᱠᱤᱭᱮ ᱠᱟᱱᱟ, ᱚᱱᱟ ᱵᱚᱱ ᱧᱮᱞᱟ ᱛᱚᱵᱮ᱾ ᱳ ᱢᱟᱭ ᱜᱚᱰ, ᱟᱨ ᱱᱚᱝᱠᱟᱱ ᱡᱟᱫᱩ ᱵᱷᱤᱞᱠᱤ ᱫᱮᱠᱷᱟᱣ ᱢᱮᱱᱛᱮ ᱤᱧ ᱦᱚᱸ ᱵᱟᱹᱧ ᱵᱩᱡᱷᱟᱹᱣ ᱫᱟᱲᱮᱭᱟᱫᱟ᱾ ᱤᱧ ᱱᱚᱣᱟᱧ ᱥᱩᱴ ᱮᱫ ᱛᱟᱦᱮᱸᱫ, ᱛᱚ ᱤᱧ ᱦᱚᱸᱧ ᱵᱩᱡᱷᱟᱹᱣᱮᱫ ᱛᱟᱦᱮᱸᱫ ᱵᱷᱚᱲᱚᱠ ᱜᱮ ᱪᱮᱫ ᱞᱮᱠᱟᱨᱮ ᱡᱚᱢᱟᱭ ᱩᱱᱤ ᱜᱤᱫᱽᱨᱟᱹ, ᱟᱨ ᱜᱤᱱᱟᱹ ᱛᱮ ᱦᱟᱹᱨᱩᱵ ᱟᱠᱟᱱᱟ ᱟᱨᱮ ᱢᱮᱱᱮᱫᱼᱟ ᱡᱚᱢᱟᱹᱧ᱾ ᱟᱨ ᱤᱧ ᱦᱚᱸ ᱵᱟᱹᱧ ᱴᱷᱤᱠᱟᱹ ᱛᱟᱦᱮᱸᱫ, ᱟᱨ ᱛᱮᱦᱮᱧ ᱱᱚᱝᱠᱟ ᱥᱴᱟᱭᱤᱞ ᱛᱮ ᱡᱚᱢ ᱠᱮᱜᱼᱟᱭ, ᱟᱨ ᱜᱤᱱᱟᱹ ᱫᱚ ᱵᱟᱭ ᱡᱚᱴᱮᱫ ᱞᱮᱫ ᱜᱮᱭᱟ ᱥᱟᱹᱨᱤᱜᱮ᱾ ᱟᱨ ᱱᱚᱣᱟ ᱜᱤᱫᱽᱨᱟᱹ ᱠᱚᱣᱟᱜ ᱪᱮᱫ ᱮᱢ ᱧᱮᱞᱟ, ᱚᱠᱟ ᱠᱚᱨᱮ ᱠᱚ ᱪᱮᱫ ᱠᱚᱣᱟ᱾ ᱛᱚ ᱱᱚᱰᱮ ᱟᱡ ᱟᱭᱳ ᱟᱹᱰᱤ ᱵᱷᱤᱞᱠᱤ ᱠᱮᱫᱟᱭ, ᱤᱧ ᱦᱚᱸ ᱟᱹᱰᱤ ᱞᱟᱸᱫᱟ ᱠᱮᱫ ᱵᱷᱚᱲᱚᱠ ᱜᱤᱧ ᱵᱩᱡᱷᱟᱹᱣ ᱠᱮᱜᱼᱟ᱾ ᱛᱚ ᱟᱯᱮ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱤᱱᱟᱹᱜ ᱜᱮ ᱛᱟᱦᱮᱸᱭᱮᱱᱟᱹᱧ ᱛᱚᱵᱮ ᱜᱟᱛᱮ ᱠᱚ᱾ ᱟᱨᱦᱚᱸ ᱱᱚᱝᱠᱟ ᱜᱮ ᱱᱟᱦᱟᱜ ᱵᱮᱥ ᱵᱮᱥ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱟᱯᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱ ᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ ᱟᱨ ᱥᱟᱶᱛᱮ ᱵᱮᱞ ᱟᱭᱠᱚᱱ ᱦᱚᱸ ᱚᱛᱟ ᱠᱟᱜ ᱯᱮ ᱛᱟᱵᱚᱱ᱾ ᱟᱨ ᱠᱩᱥᱤᱭᱟᱜ ᱠᱟᱱ ᱠᱷᱟᱱ ᱯᱮ ᱢᱤᱢᱤᱫᱴᱤᱡ ᱞᱟᱭᱤᱠ ᱛᱟᱵᱚᱱ ᱯᱮ᱾ ᱢᱟ ᱛᱚᱵᱮ ᱜᱟᱛᱮ ᱠᱚ, ᱛᱮᱦᱮᱧ ᱫᱚ ᱛᱟᱦᱮᱸᱭᱮᱱᱟ᱾